ᱵᱚᱭᱦᱟ, ᱢᱟᱹᱱᱢᱤ ᱡᱤᱭᱚᱱ ᱨᱮ ᱢᱤᱢᱤᱫ ᱜᱚᱴᱟᱝ ᱚᱠᱛᱚ ᱦᱤᱡᱩᱜᱼᱟ, ᱢᱤᱫ ᱦᱚᱲ ᱪᱷᱟᱰᱟ ᱫᱷᱟᱹᱨᱛᱤ ᱨᱮ ᱟᱨᱦᱚᱸ ᱛᱮᱥᱟᱨ ᱢᱟᱹᱱᱢᱤ ᱢᱮᱱᱟᱜ ᱟᱱ ᱠᱚᱣᱟ ᱢᱮᱱᱛᱮ ᱚᱱᱟ ᱦᱚᱸᱠᱚ ᱦᱤᱲᱤᱧ ᱩᱛᱟᱹᱨᱟ᱾ ᱢᱤᱢᱤᱫ ᱜᱚᱴᱟᱝ ᱚᱠᱛᱚ ᱦᱤᱡᱩᱜᱼᱟ, ᱥᱟᱱᱟᱢ ᱠᱚ ᱦᱤᱲᱤᱧ ᱪᱟᱵᱟ ᱠᱚᱣᱟ, ᱢᱟᱹᱱᱢᱤ ᱢᱮᱱᱛᱮ ᱢᱟᱹᱱᱢᱤ ᱵᱟᱝ ᱠᱚ ᱴᱷᱟᱹᱣᱠᱟᱹ ᱠᱚᱣᱟ᱾ ᱟᱹᱪᱩᱨᱮ ᱵᱤᱦᱩᱨᱮ ᱚᱠᱛᱚ ᱯᱟᱨᱚᱢ ᱪᱟᱵᱟᱜᱼᱟ, ᱩᱱᱠᱩ ᱩᱭᱦᱟᱹᱨᱟ᱾ ᱩᱭᱦᱟᱹᱨ ᱠᱟᱛᱮᱫ ᱢᱚᱱᱮ ᱵᱟᱹᱲᱤᱡ ᱵᱚᱦᱚᱜ ᱠᱚ ᱛᱟᱣᱟᱜᱟ, ᱢᱮᱱᱠᱷᱟᱱ ᱪᱟᱞᱟᱣ ᱟᱠᱟᱱ ᱥᱟᱹᱜᱟᱹᱭ ᱫᱚ ᱟᱫᱚ ᱛᱤᱥ ᱦᱚᱸ ᱵᱟᱝ ᱨᱩᱣᱟᱹᱲᱟ᱾ ᱥᱟᱹᱜᱟᱹᱭ ᱚᱠᱚᱭᱮ ᱛᱮᱭᱟᱨᱟ, ᱚᱠᱚᱭᱮ ᱨᱟᱹᱯᱩᱫᱟ, ᱚᱠᱚᱭ ᱜᱮ ᱵᱟᱝ ᱵᱚᱱ ᱢᱮᱱ ᱫᱟᱲᱮ ᱠᱮᱭᱟ᱾ ᱦᱩᱰᱤᱧ ᱜᱤᱫᱽᱨᱟᱹ ᱚᱠᱛᱚ ᱨᱮ ᱛᱤᱥᱤᱧ ᱦᱟᱨᱟᱜᱼᱟ, ᱚᱱᱟ ᱠᱚ ᱩᱭᱦᱟᱹᱨᱟ, ᱟᱨ ᱦᱟᱨᱟ ᱠᱟᱛᱮ ᱦᱩᱰᱤᱧ ᱜᱤᱫᱽᱨᱟᱹ ᱩᱢᱮᱨ ᱨᱮᱜᱮ ᱪᱟᱞᱟᱜ ᱥᱟᱱᱟ ᱠᱚᱣᱟ᱾ ᱦᱟᱦᱟᱲᱟᱜ ᱢᱟᱹᱱᱢᱤ ᱡᱤᱭᱚᱱ᱾ ᱟᱢ ᱡᱟᱦᱟᱸᱭ ᱚᱱᱛᱚᱨ ᱯᱮᱨᱮᱡ ᱮᱢ ᱫᱩᱞᱟᱹᱲᱟᱭᱟ, ᱩᱱᱤ ᱟᱢ ᱵᱟᱝ ᱮ ᱫᱩᱞᱟᱹᱲᱟᱢᱟ, ᱟᱨ ᱡᱟᱦᱟᱸᱭ ᱟᱢ ᱵᱟᱝ ᱮᱢ ᱫᱩᱞᱟᱹᱲᱟᱭᱟ, ᱩᱱᱤ ᱫᱚ ᱟᱢ ᱚᱱᱛᱚᱨ ᱯᱮᱨᱮᱡ ᱮ ᱫᱩᱞᱟᱹᱲᱟᱢᱟ᱾ ᱡᱟᱦᱟᱸᱭ ᱥᱴᱩᱰᱮᱱᱴ ᱚᱞᱚᱜ ᱯᱟᱲᱦᱟᱣ ᱨᱮᱱᱟᱜ ᱢᱚᱱᱮ ᱛᱟᱦᱮᱸ ᱠᱟᱛᱮ ᱨᱮᱦᱚᱸ ᱴᱟᱠᱟ ᱯᱩᱭᱥᱟᱹ ᱵᱟᱝ ᱠᱷᱟᱹᱛᱤᱨ ᱟᱠᱚᱣᱟᱜ ᱚᱞᱚᱜ ᱯᱟᱲᱦᱟᱣ ᱵᱟᱝ ᱠᱚ ᱞᱟᱦᱟ ᱤᱫᱤ ᱫᱟᱲᱮᱭᱟᱜ ᱠᱟᱱᱟ, ᱟᱨ ᱡᱟᱦᱟᱸᱭ ᱴᱟᱠᱟ ᱯᱩᱭᱥᱟᱹ ᱮᱢ ᱠᱟᱛᱮ ᱨᱮᱦᱚᱸ ᱩᱱᱤ ᱥᱴᱩᱰᱮᱱᱴ ᱚᱞᱚᱜ ᱯᱟᱲᱦᱟᱜ ᱵᱟᱝ ᱮ ᱠᱩᱥᱤᱭᱟᱜ ᱠᱟᱱᱟ᱾ ᱥᱟᱹᱜᱟᱹᱭ ᱫᱚ ᱱᱚᱝᱠᱟᱱ ᱢᱤᱫ ᱡᱤᱱᱤᱥ ᱠᱟᱱᱟ, ᱡᱟᱦᱟᱸᱭ ᱡᱚᱲᱟᱣ ᱥᱟᱱᱟᱭᱮᱭᱟ, ᱩᱱᱤ ᱫᱚ ᱵᱟᱝ ᱮ ᱡᱚᱲᱟᱣ ᱫᱟᱲᱮᱭᱟᱜᱼᱟ, ᱟᱨ ᱡᱟᱦᱟᱸᱭ ᱥᱟᱹᱜᱟᱹᱭᱮ ᱡᱚᱲᱟᱣ ᱟᱠᱟᱫᱟ, ᱩᱱᱤ ᱚᱱᱟ ᱡᱚᱲᱟᱣ ᱥᱟᱹᱜᱟᱹᱭ ᱵᱟᱝ ᱮ ᱛᱚᱞ ᱫᱚᱦᱚ ᱫᱟᱲᱮᱭᱟᱜᱼᱟ᱾ ᱥᱟᱺᱜᱤᱧ ᱠᱷᱚᱱ ᱪᱚᱨᱚᱠ ᱧᱮᱞᱚᱜ ᱥᱟᱹᱜᱟᱹᱭ ᱟᱹᱰᱤ ᱢᱚᱡᱽ ᱜᱮ ᱟᱹᱭᱠᱟᱹᱜᱼᱟ᱾ ᱚᱱᱟ ᱪᱚᱨᱚᱠ ᱥᱟᱹᱜᱟᱹᱭ ᱥᱩᱨ ᱠᱷᱚᱱ ᱧᱮᱞ ᱞᱮᱠᱷᱟᱱ ᱥᱟᱹᱜᱟᱹᱭ ᱫᱚ ᱪᱮᱫ ᱠᱟᱱᱟ, ᱚᱱᱟ ᱜᱮ ᱵᱟᱢ ᱵᱩᱡᱷᱟᱹᱣ ᱫᱟᱲᱮᱭᱟᱜᱼᱟ᱾ ᱵᱚᱭᱦᱟ, ᱢᱤᱪᱷᱟᱹ ᱥᱟᱹᱜᱟᱹᱭ ᱡᱚᱲᱟᱣ ᱨᱮᱜᱮ ᱢᱟᱹᱱᱢᱤᱭᱟᱜ ᱟᱛᱨᱟ ᱡᱤᱭᱚᱱ ᱠᱚ ᱵᱚᱦᱮᱞ ᱜᱤᱰᱤ ᱠᱟᱜ ᱠᱟᱱᱟ᱾ ᱥᱟᱹᱨᱤ ᱥᱟᱹᱜᱟᱹᱭ ᱩᱨᱩᱢ ᱛᱮᱜᱮ ᱵᱮᱨ ᱫᱚᱭ ᱦᱟᱹᱥᱩᱨ ᱞᱟᱹᱜᱤᱫᱚᱜ ᱠᱟᱱᱟ᱾ ᱢᱚᱱ ᱢᱩᱫᱽᱨᱤ ᱫᱚ ᱱᱚᱝᱠᱟᱱ ᱢᱤᱫ ᱢᱩᱫᱽᱨᱤ ᱠᱟᱱᱟ, ᱟᱹᱰᱤ ᱡᱚᱛᱚᱱ ᱛᱮ ᱫᱚᱦᱚ ᱦᱩᱭ ᱟᱢᱟ, ᱟᱨ ᱵᱟᱝᱠᱷᱟᱱ ᱱᱟᱥᱮ ᱡᱷᱤᱯᱤᱨ ᱫᱟᱜ ᱛᱮᱜᱮᱭ ᱫᱷᱟᱥᱟᱣ ᱤᱫᱤᱭᱟ᱾ ᱡᱤᱭᱚᱱ ᱨᱮ ᱥᱟᱱᱟᱢᱟᱜ ᱜᱮ ᱢᱟᱱᱟᱣ ᱜᱟᱱᱚᱜᱼᱟ ᱵᱚᱭᱦᱟ, ᱢᱮᱱᱠᱷᱟᱱ ᱪᱷᱚᱞᱚᱱᱟ ᱫᱚ ᱛᱤᱥ ᱦᱚᱸ ᱢᱟᱱᱟᱣ ᱵᱟᱝ ᱜᱟᱱᱚᱜᱼᱟ᱾ ᱵᱤᱥᱥᱟᱹᱥ ᱫᱚᱦᱚ ᱛᱤᱱᱟᱹᱜ ᱟᱡᱷᱟᱴᱟ, ᱢᱮᱱᱠᱷᱟᱱ ᱚᱱᱟ ᱵᱤᱥᱥᱟᱹᱥ ᱢᱤᱫ ᱫᱷᱟᱣ ᱨᱟᱹᱯᱩᱫ ᱞᱮᱱᱠᱷᱟᱱ ᱚᱱᱟ ᱡᱩᱲᱟᱹᱣ ᱨᱩᱣᱟᱹᱲ ᱫᱚ ᱚᱱᱟ ᱠᱷᱚᱱ ᱦᱚᱸ ᱟᱹᱰᱤ ᱟᱡᱷᱟᱴᱟ᱾ ᱦᱚᱲ ᱧᱮᱞᱛᱮ ᱢᱟᱹᱱᱢᱤ ᱥᱟᱹᱜᱟᱹᱭ ᱠᱚ ᱵᱚᱫᱚᱞᱟ, ᱢᱮᱱᱠᱷᱟᱱ ᱥᱟᱹᱜᱟᱹᱭ ᱵᱚᱫᱚᱞ ᱠᱟᱛᱮ ᱠᱚ ᱩᱭᱦᱟᱹᱨᱟ, ᱢᱟᱲᱟᱝ ᱡᱟᱦᱟᱸ ᱥᱟᱹᱜᱟᱹᱭ ᱛᱟᱦᱮᱸ ᱠᱟᱱᱟ, ᱚᱱᱟ ᱥᱟᱹᱜᱟᱹᱭ ᱜᱮ ᱥᱚᱨᱮᱥ ᱥᱟᱹᱜᱟᱹᱭ ᱫᱚ, ᱚᱱᱟ ᱥᱟᱹᱜᱟᱹᱭ ᱜᱮ ᱱᱟᱯᱟᱭ ᱛᱟᱦᱮᱸ ᱠᱟᱱᱟ᱾ ᱤᱧ ᱦᱚᱸ ᱥᱟᱹᱜᱟᱹᱭ ᱫᱩᱧ ᱧᱮᱞ ᱟᱠᱟᱫᱟ ᱵᱚᱭᱦᱟ, ᱛᱤᱱ ᱜᱷᱟᱹᱲᱤᱡ ᱞᱟᱹᱠᱛᱤ ᱛᱟᱦᱮᱱᱟ, ᱩᱱ ᱜᱷᱟᱹᱲᱤᱡ ᱜᱮ ᱥᱟᱹᱜᱟᱹᱭ, ᱞᱟᱹᱠᱛᱤ ᱢᱮᱴᱟᱣᱮᱱ ᱛᱟᱭᱱᱚᱢ ᱥᱟᱹᱜᱟᱹᱭ ᱜᱮ ᱵᱟᱝ ᱮ ᱵᱩᱡᱷᱟᱹᱣ ᱫᱟᱲᱮᱭᱟᱜᱼᱟ ᱟᱡ ᱚᱠᱟ ᱦᱚᱨ ᱛᱮᱭ ᱪᱟᱞᱟᱜᱼᱟ᱾ ᱟᱢᱟᱝ ᱥᱟᱹᱜᱟᱹᱭ ᱡᱩᱫᱤ ᱟᱢᱮ ᱨᱟᱜ ᱦᱚᱪᱚᱭᱮᱫ ᱢᱮᱭᱟ, ᱮᱱᱠᱷᱟᱱ ᱢᱮᱱᱢᱮ ᱟᱢ ᱜᱮ ᱥᱟᱹᱨᱤ ᱥᱟᱹᱜᱟᱹᱭ ᱫᱚᱢ ᱡᱚᱲᱟᱣ ᱞᱮᱫᱟ, ᱩᱱᱤ ᱫᱚ ᱠᱷᱟᱹᱞᱤ ᱛᱤᱸᱜᱩ ᱠᱟᱛᱮ ᱜᱮᱭ ᱛᱟᱦᱮᱸ ᱠᱟᱱᱟ᱾ ᱥᱟᱹᱜᱟᱹᱭ ᱡᱚᱲᱟᱣ ᱢᱟᱲᱟᱝ ᱢᱟ ᱵᱟᱝ ᱵᱚᱱ ᱩᱭᱦᱟᱹᱨᱟ, ᱢᱮᱱᱠᱷᱟᱱ ᱥᱟᱹᱜᱟᱹᱭ ᱫᱚ ᱢᱤᱫᱴᱟᱝ ᱥᱟᱹᱨᱤ ᱠᱟᱛᱷᱟ ᱛᱮᱜᱮᱭ ᱡᱚᱲᱟᱣ ᱛᱟᱦᱮᱱᱟ᱾ ᱥᱟᱹᱜᱟᱹᱭ ᱡᱩᱫᱤ ᱨᱟᱹᱯᱩᱫᱚᱜ ᱜᱮᱭᱟ, ᱟᱢ ᱨᱟᱹᱯᱩᱫᱚᱜ ᱨᱮᱱᱟᱜ ᱫᱚ ᱪᱮᱫ ᱜᱮ ᱵᱟᱹᱱᱩᱜᱼᱟ ᱵᱚᱭᱦᱟ᱾ ᱛᱤᱱ ᱜᱷᱟᱹᱲᱤᱡ ᱟᱢᱟᱜ ᱦᱚᱲᱢᱚ ᱨᱮ ᱥᱟᱦᱮᱫ ᱛᱟᱦᱮᱱᱟ, ᱟᱢᱮᱢ ᱢᱚᱱᱮ ᱞᱮᱠᱷᱟᱱ ᱚᱱᱠᱟᱱ ᱦᱟᱡᱟᱨ ᱥᱟᱹᱜᱟᱹᱭᱮᱢ ᱡᱚᱲᱟᱣ ᱫᱟᱲᱮᱭᱟᱜᱼᱟ᱾ ᱛᱮᱦᱮᱧ ᱟᱢ ᱫᱚ ᱦᱚᱲ ᱥᱟᱶ ᱥᱟᱹᱜᱟᱹᱭ ᱡᱚᱲᱟᱣ ᱫᱚ ᱵᱟᱹᱧ ᱢᱮᱛᱟᱢ ᱠᱟᱱᱟ, ᱟᱢ ᱱᱚᱝᱠᱟ ᱡᱟᱞᱟᱢᱮᱢ ᱛᱮᱭᱟᱨᱟ, ᱟᱢ ᱴᱷᱮᱱ ᱥᱟᱹᱜᱟᱹᱭ ᱡᱚᱲᱟᱣ ᱞᱟᱹᱜᱤᱫ ᱦᱚᱲ ᱠᱚ ᱟᱸᱫᱟᱜ ᱛᱟᱣᱟᱜᱚᱜ ᱢᱟ᱾ ᱡᱟᱦᱟᱸᱭ ᱟᱢ ᱠᱚ ᱦᱟᱹᱥᱤ ᱩᱰᱨᱟᱹᱣ ᱞᱮᱫ ᱢᱮᱭᱟ, ᱩᱱᱠᱩ ᱦᱚᱲ ᱜᱮ ᱟᱢ ᱞᱟᱹᱜᱤᱫ ᱡᱤᱣᱤ ᱞᱚᱜ ᱛᱟᱠᱚ ᱢᱟ᱾ ᱟᱢ ᱛᱮᱦᱮᱧ ᱠᱷᱚᱱ ᱜᱮ ᱟᱢᱟᱜ ᱢᱚᱱᱮ ᱨᱮ ᱡᱟᱦᱟᱸ ᱜᱮ ᱱᱮᱜᱮᱴᱤᱵᱷᱤᱴᱤ ᱢᱮᱱᱟᱜ ᱟᱠᱟᱫᱟ, ᱚᱱᱟ ᱟᱢ ᱚᱴᱟᱝ ᱜᱤᱰᱤ ᱢᱮ᱾ ᱵᱟᱹᱲᱤᱡ ᱦᱚᱲ ᱠᱷᱚᱱ ᱥᱟᱦᱟ ᱨᱮ ᱛᱟᱦᱮᱱ ᱢᱮ᱾ ᱦᱚᱲ ᱟᱢ ᱵᱟᱢ ᱩᱯᱠᱟᱹᱨ ᱫᱟᱲᱮᱭᱟᱠᱚ ᱨᱮᱦᱚᱸ, ᱠᱷᱟᱨᱟᱝ ᱨᱮᱫᱚ ᱟᱞᱚᱢ ᱴᱷᱮᱞᱟᱣ ᱠᱷᱟᱸᱡᱚ ᱠᱚᱣᱟ᱾ ᱥᱩᱞᱩᱠ ᱥᱟᱹᱜᱟᱹᱭ ᱰᱟᱦᱟᱨ ᱛᱮ ᱛᱟᱲᱟᱢ ᱢᱮ᱾ ᱦᱚᱲ ᱠᱚ ᱟᱹᱲᱤᱥᱟᱢ ᱨᱮᱦᱚᱸ, ᱟᱢ ᱫᱚ ᱟᱞᱚᱢ ᱟᱹᱲᱤᱥ ᱟᱠᱚᱣᱟ᱾ ᱧᱮᱞᱟᱢ ᱟᱢᱟᱜ ᱮᱱᱮᱢ ᱟᱢᱮ ᱡᱤᱛᱠᱟᱹᱨ ᱢᱮᱜᱮᱭᱟ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾